ᱦᱳᱭ᱾ ᱩᱭᱦᱟᱹᱨ ᱢᱮᱱᱟᱜᱼᱟ ᱥᱮ? ᱟᱵᱚ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱯᱩᱛᱷᱤ, ᱚᱞ ᱪᱮᱢᱮᱫ ᱯᱩᱛᱷᱤ ᱠᱷᱚᱱ ᱚᱞ ᱯᱟᱲᱦᱟᱣ ᱵᱚᱱ ᱮᱦᱚᱵ ᱟᱠᱟᱫᱼᱟ, ᱦᱮᱸ ᱥᱮ? ᱦᱳᱭ᱾ ᱞᱚᱠᱰᱟᱣᱩᱱ ᱥᱮ ᱠᱟᱨᱦᱟᱲ ᱮᱥᱮᱫ ᱚᱠᱛᱚ ᱟᱯᱮ ᱡᱚᱛᱚ ᱠᱚ ᱚᱲᱟᱜ ᱨᱮ ᱚᱞ ᱯᱟᱲᱦᱟᱣ ᱥᱮᱬᱟᱭ ᱞᱟᱹᱜᱤᱫ ᱛᱮ ᱠᱟᱹᱢᱤᱧ ᱮᱢᱟᱜ ᱯᱮ ᱛᱟᱦᱮᱸ ᱠᱟᱱᱟ᱾ ᱢᱟᱥᱮ, ᱚᱠᱚᱭ ᱠᱚ ᱪᱮᱫ ᱠᱚᱯᱮ ᱥᱮᱬᱟ ᱟᱠᱟᱜᱼᱟ ᱥᱮ ᱪᱮᱫ ᱠᱚᱯᱮ ᱯᱟᱲᱦᱟᱣ ᱟᱠᱟᱜᱼᱟ, ᱮᱦᱚᱵ ᱠᱷᱚᱱ ᱞᱟᱹᱭ ᱛᱟᱵᱚᱱ ᱯᱮ᱾ ᱡᱚᱦᱟᱨ, ᱤᱧᱟᱹᱜ ᱧᱩᱛᱩᱢ ᱫᱚ ᱥᱨᱮᱭᱟ ᱥᱚᱨᱮᱱ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱝ, ᱤᱨ, ᱩ, ᱩᱡ, ᱩᱨ, ᱩᱨ, ᱩᱭ, ᱮ, ᱮᱯ, ᱮᱰ, ᱮᱱ, ᱮᱨ, ᱚ, ᱚᱴ, ᱚᱵ, ᱚᱝ, ᱚ᱾ ᱡᱚᱦᱟᱨ, ᱤᱧᱟᱹᱜ ᱧᱩᱛᱩᱢ ᱫᱚ ᱨᱮᱭᱟᱱ ᱢᱟᱱᱩ ᱴᱩᱰᱩ᱾ ᱤᱧ ᱚᱞ ᱪᱤᱠᱤ ᱞᱟᱹᱭᱟᱹᱧ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱝ, ᱤᱨ᱾ ᱩ, ᱩᱡ, ᱩᱫ, ᱩᱨ, ᱩᱭ᱾ ᱮ, ᱮᱯ, ᱮᱰ, ᱮᱱ, ᱮᱨ᱾ ᱚ, ᱚᱴ, ᱚᱵ, ᱩᱱ, ᱚᱦ᱾ ᱡᱚᱦᱟᱨ᱾ ᱤᱧᱟᱹᱜ ᱧᱩᱛᱩᱢ ᱫᱚ ᱥᱳᱭᱟ ᱥᱚᱨᱮᱱ᱾ ᱚ, ᱚᱛ, ᱚᱜ, ᱚᱝ, ᱚᱞ᱾ ᱟ, ᱟᱛ, ᱟᱡ, ᱟᱢ, ᱟᱣ᱾ ᱤ, ᱤᱥ, ᱤᱦ, ᱤᱝ, ᱤᱨ᱾ ᱩ, ᱩᱡ, ᱩᱫ, ᱩᱨ, ᱩᱭ᱾ ᱮ, ᱮᱯ, ᱮᱰ, ᱮᱱ, ᱮᱨ᱾ ᱚ, ᱚᱴ, ᱚᱵ, ᱚᱝ, ᱚᱦ᱾ ᱟᱹᱰᱤ ᱱᱟᱯᱟᱭ, ᱟᱹᱰᱤ ᱢᱚᱡᱽ ᱯᱮ ᱞᱟᱹᱭ ᱟᱸᱡᱚᱢᱟᱫ ᱵᱚᱱᱟ᱾ ᱟᱨᱦᱚᱸ ᱚᱱᱟ ᱯᱩᱛᱷᱤ ᱨᱮ ᱟᱨᱦᱚᱸ ᱯᱟᱲᱦᱟᱣ ᱠᱚᱧ ᱮᱢᱟᱫ ᱯᱮ ᱛᱟᱦᱮᱸᱜᱼᱟ᱾ ᱢᱟᱥᱮ, ᱚᱠᱚᱭ ᱠᱚ ᱪᱮᱫ ᱠᱚᱯᱮ ᱩᱭᱦᱟᱹᱨ ᱟᱠᱟᱜᱼᱟ, ᱟᱯᱮ ᱠᱩᱥᱤᱛᱮ ᱞᱟᱹᱭ ᱛᱟᱵᱚᱱ ᱯᱮ᱾ ᱢᱩᱭ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩ ᱵᱟᱹᱴᱩ, ᱩᱱᱠᱩ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡ ᱡᱟᱭ᱾ ᱟᱭᱢᱟ ᱥᱟᱨᱦᱟᱣ᱾ ᱟᱹᱰᱤ ᱱᱟᱯᱟᱭ, ᱟᱹᱰᱤ ᱢᱚᱡᱽ ᱮᱢ ᱞᱟᱹᱭ ᱟᱸᱡᱚᱢᱟᱫ ᱵᱚᱱᱟ᱾ ᱢᱩᱡ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩ ᱠᱟᱹᱴᱩ, ᱩᱱᱠᱩ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ᱾ ᱟᱵᱚ ᱦᱚᱸ ᱚᱱᱠᱟ ᱜᱮ ᱢᱩᱡ ᱟᱨ ᱩᱨᱩ ᱞᱮᱠᱟ ᱠᱟᱹᱢᱤ ᱨᱮᱵᱚᱱ ᱪᱷᱩᱴᱟᱹᱣ ᱠᱚᱜᱼᱟ, ᱮᱱᱠᱷᱟᱱ ᱟᱵᱚ ᱦᱚᱸ ᱡᱚᱛᱚ ᱠᱟᱹᱢᱤ ᱨᱮᱵᱚᱱ ᱞᱟᱦᱟ ᱪᱟᱞᱟᱜᱼᱟ᱾ ᱨᱚᱴᱮ ᱛᱮᱨᱮ ᱛᱮᱨᱮ, ᱪᱮᱫ ᱪᱮᱫᱮᱢ ᱥᱮᱨᱮᱧ ᱮᱫ? ᱵᱤᱧ ᱠᱚᱦᱚᱸ ᱧᱮᱞ ᱫᱟᱨᱟᱢ ᱠᱚᱢ, ᱟᱞᱚᱢ ᱦᱮᱞᱠᱟᱣ ᱠᱚᱢ᱾ ᱟᱹᱰᱤ ᱱᱟᱯᱟᱭ᱾ ᱨᱚᱴᱮ ᱴᱮᱨᱮ ᱴᱮᱨᱮ, ᱪᱮᱫ ᱮᱢ ᱥᱮᱨᱮᱧ ᱮᱫ? ᱵᱤᱧ ᱠᱚᱦᱚᱸ ᱧᱮᱞ ᱫᱟᱨᱟᱢ ᱠᱚᱢ, ᱟᱞᱚᱢ ᱦᱮᱞᱠᱟᱣ ᱠᱚ᱾ ᱟᱹᱰᱤ ᱱᱟᱯᱟᱭᱮᱢ ᱞᱟᱹᱭ ᱟᱸᱡᱚᱢᱟᱫ ᱵᱚᱱᱟ᱾ ᱱᱚᱝᱠᱟ ᱜᱮ ᱦᱮᱞᱠᱚᱢ ᱨᱮ ᱛᱟᱦᱮᱸ ᱠᱚᱜ ᱠᱷᱟᱱ ᱵᱟᱹᱭᱨᱤ ᱠᱚᱠᱚ ᱥᱮᱴᱮᱨ ᱜᱚᱫᱚᱜᱼᱟ, ᱦᱮᱸ ᱥᱮ? ᱥᱩᱛᱩ ᱥᱩᱯ ᱥᱩᱯ, ᱟᱢ ᱫᱚ ᱵᱟᱢ ᱵᱚᱛᱚᱨ, ᱟᱢ ᱠᱷᱩᱥᱤ ᱠᱷᱩᱫᱩ ᱠᱷᱩᱫᱩ, ᱥᱚᱛᱮ ᱟᱭ ᱡᱚᱢ ᱡᱚᱢ᱾ ᱟᱹᱰᱤ ᱱᱟᱯᱟᱭ᱾ ᱪᱩᱴᱩ ᱪᱩᱲᱩᱠ ᱪᱩᱲᱩᱠ, ᱟᱢ ᱫᱚ ᱵᱟᱢ ᱵᱚᱛᱚᱨᱚᱜ, ᱟᱢ ᱠᱩᱥᱤ ᱠᱩᱴᱩᱨ ᱠᱩᱴᱩᱨ, ᱡᱚᱛᱚᱣᱟᱜ ᱮᱢ ᱡᱚᱢ ᱡᱚᱢ, ᱦᱮᱸ ᱥᱮ? ᱪᱩᱴᱩ ᱯᱮ ᱧᱮᱞ ᱟᱠᱟᱫ ᱠᱚᱣᱟ ᱥᱮ ᱪᱮᱫ ᱞᱮᱠᱟ ᱦᱟᱱᱛᱮ ᱱᱟᱛᱮ ᱪᱩᱲᱩᱠ ᱪᱩᱲᱩᱠ ᱠᱚ ᱫᱟᱹᱲ ᱵᱟᱲᱟᱭᱟ ᱟᱨ ᱠᱩᱴᱩᱨ ᱠᱩᱴᱩᱨ ᱠᱚ ᱡᱚᱢ ᱡᱚᱢᱟ? ᱟᱯᱮ ᱡᱚᱛᱚ ᱠᱚ ᱟᱭᱢᱟ ᱥᱟᱨᱦᱟᱣ ᱟᱨ ᱛᱷᱩᱢᱤᱧ ᱪᱟᱞ ᱟᱯᱮ ᱠᱟᱱᱟ, ᱟᱨ ᱥᱟᱶᱛᱮ ᱚᱲᱟᱜ ᱨᱮ ᱚᱞ ᱯᱟᱲᱦᱟᱜ ᱞᱟᱹᱜᱤᱫ ᱠᱟᱹᱢᱤ ᱦᱚᱸᱧ ᱮᱢᱟ ᱯᱮ ᱠᱟᱱᱟ᱾ ᱟᱨᱦᱚᱸ ᱱᱚᱝᱠᱟ ᱜᱮ ᱵᱟᱨ ᱦᱟᱴ ᱯᱚᱨᱮ ᱟᱯᱮᱭᱟᱜ ᱵᱤᱰᱟᱹᱣ ᱤᱧ ᱦᱟᱛᱟᱣᱟ, ᱦᱳᱭ ᱥᱮ? ᱢᱟ ᱛᱟᱦᱚᱞᱮ ᱛᱮᱦᱮᱧ ᱫᱚ ᱪᱷᱩᱴᱤ᱾ ᱚᱞᱪᱤᱠᱤ ᱢᱤᱥᱚᱱ 2025 ᱫᱤᱥᱟᱹ ᱠᱟᱛᱮ ᱱᱚᱣᱟ ᱫᱚ ᱢᱤᱫ ᱦᱩᱰᱤᱧ ᱢᱟᱪᱷᱟ ᱠᱟᱹᱢᱤ ᱦᱚᱨᱟ ᱞᱮ ᱥᱟᱵ ᱟᱠᱟᱫᱼᱟ᱾ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱡᱚᱦᱟᱨ᱾